ᱟᱹᱞᱤᱧᱟᱜ ᱧᱩᱛᱩᱢ ᱛᱟᱹᱞᱤᱧ ᱥᱟᱦᱮᱵᱟ ᱠᱤᱥᱠᱩ᱾ ᱟᱹᱞᱤᱧ ᱱᱚᱣᱟ ᱡᱟᱦᱟᱸ ᱱᱚᱰᱮ ᱨᱩᱱᱴᱟ ᱠᱳᱢᱯᱟᱱᱤ ᱡᱟᱦᱟᱸᱭ ᱱᱚᱣᱟ ᱯᱩᱨᱱᱟᱯᱟᱱᱤ ᱯᱚᱧᱪᱟᱭᱮᱛ ᱨᱮ ᱡᱟᱭᱜᱟ ᱤᱫᱤ ᱨᱮᱭᱟᱜ ᱢᱚᱱᱮ ᱟᱠᱟᱫ, ᱚᱱᱟ ᱫᱚ ᱟᱞᱮ ᱫᱚ ᱯᱩᱨᱟᱹ ᱜᱷᱚᱨ ᱞᱮ ᱵᱤᱨᱳᱫᱷᱮᱜᱼᱟ᱾ ᱢᱤᱫᱴᱟᱝ ᱦᱚᱸ, ᱟᱨ ᱡᱟᱦᱟᱸ ᱱᱚᱣᱟ ᱱᱤᱛᱚᱜ ᱜᱨᱟᱢ ᱥᱚᱵᱷᱟ ᱠᱚ ᱛᱤᱸᱜᱩ ᱟᱠᱟᱫᱼᱟ, ᱱᱚᱣᱟ ᱡᱚᱛᱚ ᱵᱤᱡᱮᱯᱤ, ᱵᱤᱡᱮᱰᱤᱭᱟᱜ ᱱᱚᱣᱟ ᱠᱟᱹᱴᱤᱡ ᱪᱷᱚᱲᱚᱱᱟ ᱠᱟᱱᱟ, ᱡᱟᱛᱮ ᱵᱟᱦᱨᱮ ᱯᱚᱧᱪᱟᱭᱮᱛ ᱠᱷᱚᱱ ᱟᱹᱜᱩ ᱠᱟᱛᱮᱫ, ᱯᱩᱭᱥᱟᱹ ᱮᱢ ᱠᱟᱛᱮᱫ, ᱠᱤᱨᱤᱧ ᱟᱹᱜᱩ ᱠᱟᱛᱮᱫ ᱱᱚᱰᱮ ᱟᱡ ᱱᱚᱣᱟ ᱜᱨᱟᱢ ᱥᱚᱵᱷᱟ ᱨᱮ ᱟᱡ ᱯᱚᱠᱠᱷᱚ ᱨᱮ ᱯᱟᱨᱤᱛᱟᱭ ᱢᱮᱱᱛᱮ ᱞᱮ ᱟᱥᱟ ᱟᱠᱟᱫᱼᱟ᱾ ᱟᱫᱚ ᱚᱱᱟ ᱵᱷᱤᱛᱨᱤ ᱨᱮᱜᱮ ᱟᱞᱮ ᱩᱱᱟᱹᱜ ᱡᱳᱨ ᱞᱮ ᱵᱤᱨᱳᱫᱷᱮᱜᱼᱟ, ᱤᱠᱷᱟᱹᱱ ᱧᱮᱞᱟᱵᱚ ᱵᱤᱨᱳᱫᱷ ᱡᱮ ᱪᱮᱫ ᱪᱮᱠᱟᱜ ᱠᱟᱱᱟ, ᱟᱞᱮᱭᱟᱜ ᱥᱚᱯᱷᱚᱞᱚᱜ ᱠᱟᱱᱟ ᱪᱮ ᱵᱟᱝᱟ᱾ ᱟᱡ ᱢᱟ ᱯᱩᱭᱥᱟᱹ ᱠᱤᱨᱤᱧ ᱠᱟᱛᱮᱫ ᱟᱹᱜᱩ ᱟᱠᱟᱫ ᱠᱚᱣᱟ ᱦᱚᱲ, ᱚᱱᱟ ᱟᱞᱮ ᱞᱮ ᱫᱟᱵᱟᱣ ᱫᱟᱲᱮᱭᱟᱜ ᱠᱟᱱᱟ ᱪᱮ ᱵᱟᱝᱟ᱾ ᱟᱨ ᱟᱞᱮ ᱫᱚ ᱯᱩᱨᱟᱹᱯᱩᱨᱤ ᱱᱚᱣᱟ ᱤᱭᱟᱹ ᱨᱮᱫᱚ ᱱᱟᱥᱮ ᱦᱚᱸ ᱢᱟᱱᱮ ᱥᱚᱢᱚᱨᱛᱷᱚᱱ ᱜᱮ ᱵᱟᱹᱱᱩᱜ ᱟᱹᱱᱤᱡ ᱛᱟᱞᱮ, ᱡᱮ ᱟᱞᱮ ᱫᱚ ᱡᱟᱦᱟᱸ ᱛᱤᱱᱟᱹᱜ ᱚᱛ ᱦᱟᱥᱟ ᱜᱮ ᱛᱟᱞᱮ ᱵᱟᱧᱪᱟᱜ ᱢᱟ, ᱟᱞᱮ ᱫᱚ ᱴᱟᱠᱟ ᱯᱩᱭᱥᱟᱹ ᱦᱚᱸ ᱫᱚᱨᱠᱟᱨ ᱵᱟᱝᱟ᱾ ᱠᱤᱥᱩᱱᱤ ᱤᱭᱟᱹ ᱦᱚᱯᱚᱱ ᱮᱨᱟ ᱟᱹᱠᱷᱨᱤᱧ ᱠᱚᱢᱟ ᱯᱮᱭᱟ ᱛᱟᱭᱟ ᱠᱚ᱾ ᱟᱨ ᱞᱟᱠᱷ ᱞᱟᱠᱷ ᱴᱟᱠᱟ ᱨᱟᱺᱰᱤ ᱠᱷᱟᱱᱟ ᱨᱮ ᱟᱹᱠᱷᱨᱤᱧ ᱠᱚᱢᱟ, ᱞᱟᱠᱷ ᱞᱟᱠᱷ ᱴᱟᱠᱟᱭ ᱟᱹᱠᱷᱨᱤᱧ ᱤᱭᱟᱹ ᱧᱟᱢᱟ᱾ ᱟᱨ ᱟᱞᱮᱭᱟᱜ ᱚᱛ ᱦᱟᱥᱟ ᱟᱹᱠᱷᱨᱤᱧ ᱠᱟᱛᱮ ᱫᱚ ᱟᱞᱮ ᱫᱚ ᱢᱚᱴᱷᱮ ᱴᱟᱠᱟ ᱵᱟᱞᱮ ᱮᱢᱟᱭᱟ, ᱢᱚᱴᱷᱮ ᱵᱟᱞᱮ ᱟᱲᱟᱜ ᱟᱭᱟ, ᱨᱩᱱᱴᱟ ᱫᱚ ᱛᱤᱥ ᱦᱚᱸ ᱵᱟᱞᱮ ᱟᱲᱟᱜ ᱟᱭᱟ᱾ ᱱᱚᱣᱟ ᱜᱟᱹᱰᱤ ᱪᱮᱫ ᱞᱟᱹᱜᱤᱫ? ᱵᱤᱨᱳᱫᱷ ᱟᱠᱟᱫ ᱟᱞᱮ, ᱢᱟᱱᱮ ᱵᱤᱨᱳᱫᱷ ᱮᱫᱟ ᱞᱮ᱾ ᱡᱚᱛᱚ ᱜᱮ ᱡᱚᱦᱟᱨ᱾ ᱟᱞᱮ ᱱᱚᱰᱮ ᱤᱪᱟᱹ ᱜᱷᱩᱴᱩ ᱜᱚᱨᱟᱢ, ᱠᱟᱱᱴᱟᱵᱚᱱᱤ ᱜᱚᱨᱟᱢ, ᱴᱟᱣᱩᱱᱥ ᱜᱚᱨᱟᱢ, ᱱᱚᱣᱟ ᱯᱮᱭᱟ ᱜᱚᱨᱟᱢ ᱨᱮ ᱢᱤᱫᱴᱤᱡ ᱨᱩᱱᱴᱟ ᱠᱳᱢᱯᱟᱱᱤ ᱟᱬᱜᱚ ᱞᱟᱹᱜᱤᱫ ᱦᱟᱱᱮ 2 ᱵᱚᱨᱥᱚ ᱠᱷᱚᱱᱮ ᱟᱬᱜᱚᱱ ᱠᱟᱱᱟ᱾ ᱛᱚ ᱟᱞᱮ 2 ᱵᱚᱨᱥᱚ ᱠᱷᱚᱱ ᱜᱮᱞᱮ ᱮᱦᱚᱵ ᱠᱷᱚᱱ ᱟᱞᱮ ᱵᱤᱨᱳᱫᱷ ᱞᱮ ᱪᱟᱹᱞᱩ ᱟᱹᱜᱩ ᱟᱠᱟᱫ᱾ ᱟᱨ ᱛᱮᱦᱮᱧ ᱦᱩᱭᱩᱜ ᱠᱟᱱᱟ ᱱᱚᱣᱟ 2 ᱛᱟᱹᱨᱤᱠᱷ, 2 ᱢᱟᱥ, 2024 ᱨᱮ ᱱᱚᱰᱮ ᱟᱠᱚ ᱟᱞᱮ ᱟᱹᱛᱩ ᱡᱟᱭᱜᱟ ᱪᱟᱞᱟᱜ ᱠᱟᱱᱟ᱾ ᱟᱨ 17ᱴᱤ ᱣᱟᱨᱰ ᱟᱞᱮ ᱱᱚᱣᱟ ᱯᱚᱧᱪᱟᱭᱮᱛ ᱨᱮ ᱢᱮᱱᱟᱜᱼᱟ, 17ᱴᱤ ᱣᱟᱨᱰ ᱨᱮᱱ ᱠᱚ ᱦᱚᱦᱚ ᱟᱠᱟᱫ ᱠᱚᱣᱟ ᱚᱱᱟ ᱢᱚᱛᱚ ᱤᱫᱤ ᱠᱟᱛᱮ, ᱢᱟᱱᱮ ᱱᱚᱣᱟ ᱯᱮᱭᱟ ᱟᱹᱛᱩ ᱡᱟᱭᱜᱟ ᱨᱮ ᱱᱩᱭ ᱠᱳᱢᱯᱟᱱᱤ ᱟᱬᱜᱚᱱ ᱠᱟᱱᱟᱭ᱾ ᱛᱚ ᱚᱱᱟ ᱨᱮᱭᱟᱜ ᱢᱚᱛᱟᱢᱚᱛ ᱤᱫᱤ ᱠᱟᱛᱮ ᱱᱚᱰᱮ ᱠᱚ ᱡᱟᱣᱨᱟ ᱦᱚᱪᱚ ᱟᱠᱟᱫ ᱞᱮᱭᱟ᱾ ᱛᱚ ᱚᱱᱟ ᱫᱚ ᱦᱩᱭᱩᱜ ᱠᱟᱛᱷᱟ, ᱜᱨᱟᱢ ᱥᱚᱵᱷᱟ ᱫᱚ ᱯᱚᱧᱪᱟᱭᱮᱛ ᱨᱮᱫᱚ ᱵᱟᱝᱟ᱾ ᱜᱨᱟᱢ ᱥᱚᱵᱷᱟ ᱫᱚ ᱢᱤᱫᱴᱟᱝ ᱟᱹᱛᱩ ᱨᱮᱜᱮ ᱦᱩᱭᱩᱜ ᱠᱟᱱᱟ᱾ ᱡᱟᱦᱟᱸᱭ ᱟᱹᱛᱩ ᱪᱟᱞᱟᱜ ᱠᱟᱱᱟ, ᱩᱱᱤᱭᱟᱜ ᱟᱹᱛᱩ ᱨᱮ ᱵᱤᱪᱟᱹᱨ ᱦᱩᱭᱩᱜᱼᱟ ᱟᱨ ᱩᱱᱠᱩ ᱦᱚᱲ ᱠᱚ ᱫᱩᱲᱩᱵ ᱫᱟᱲᱮᱭᱟᱜᱼᱟ ᱚᱸᱰᱮ ᱫᱚ᱾ ᱛᱚ ᱩᱱᱠᱩ ᱦᱚᱲ ᱵᱟᱝ ᱫᱩᱲᱩᱵ ᱠᱟᱛᱮ ᱱᱚᱣᱟ ᱫᱚ ᱤᱞᱤᱜᱟᱞ ᱛᱮ ᱢᱤᱫᱴᱟᱝ ᱯᱩᱨᱟᱹ ᱯᱚᱧᱪᱟᱭᱮᱛ ᱥᱟᱨᱟᱭ ᱟᱡ ᱮ ᱵᱤᱪᱟᱹᱨ ᱮ ᱫᱩᱲᱩᱵ ᱟᱠᱟᱫ ᱠᱚᱣᱟ᱾ ᱢᱟᱱᱮ ᱱᱚᱣᱟ ᱠᱟᱛᱷᱟ ᱫᱚ ᱱᱚᱝᱠᱟᱜ ᱠᱟᱱᱟ, ᱡᱟᱹᱱᱩᱢ ᱟᱠᱟᱱᱟᱞᱮ ᱟᱨ ᱠᱩᱞᱤᱭᱮ ᱠᱟᱱᱟ ᱢᱤᱫ ᱦᱚᱲ, ᱟᱨ ᱢᱤᱫ ᱦᱚᱲᱮ ᱠᱩᱞᱤᱭᱮ ᱠᱟᱱᱟ, ᱪᱮᱫ ᱞᱮᱠᱟ ᱦᱟᱹᱥᱩᱭᱮᱫ ᱢᱮᱭᱟ ᱪᱮ ᱵᱟᱝᱟ, ᱚᱱᱮ ᱚᱱᱠᱟ ᱠᱟᱛᱷᱟ᱾ ᱛᱚ ᱱᱚᱣᱟ ᱫᱚ ᱟᱞᱮ ᱮᱦᱚᱵ ᱠᱷᱚᱱᱞᱮ ᱵᱤᱨᱳᱫ ᱟᱹᱜᱩ ᱟᱠᱟᱫᱼᱟ ᱟᱨ ᱛᱮᱦᱮᱧ ᱦᱚᱸᱞᱮ ᱵᱤᱨᱳᱫ ᱠᱟᱛᱮ ᱞᱮ ᱛᱟᱦᱮᱱᱟ᱾ ᱟᱨ ᱛᱮᱦᱮᱧ ᱱᱚᱰᱮ ᱪᱮᱫ ᱦᱩᱭᱩᱜ ᱠᱟᱱᱟ ᱢᱤᱴᱤᱝ, ᱟᱨ ᱚᱱᱟ ᱢᱤᱴᱤᱝ ᱠᱟᱛᱮ ᱞᱮ ᱵᱤᱨᱳᱫ ᱠᱟᱛᱮ ᱜᱮᱞᱮ ᱛᱟᱦᱮᱱᱟ, ᱵᱟᱥ᱾ ᱤᱱᱟᱹ ᱢᱮᱱ ᱠᱟᱛᱮ ᱟᱹᱞᱤᱧ ᱡᱚᱦᱟᱨ᱾ ମୁଁ ବାଉଲି ମହନ୍ତ। ଆଉ ମୋ କହିବାର ଦରକାର ଯେ ଯେଉଁମାନଙ୍କର ଜାଗା ଜମି ଯାଉଛି, ତାଙ୍କର କନସେଣ୍ଟ ନେବା ନିହାତି ଦରକାର। ଯଦି ତାଙ୍କର କନସେଣ୍ଟ ନାହିଁ, ତାହେଲେ ଅଯଥାରେ ପଲ୍ଲୀ ସଭା ନ ହେଇକି ଏକାଥରେ ଗ୍ରାମ ସଭା ଡାକିଦେବାଟା କେତେ ଦୂର ଉଚିତ, ତାହା ସରକାର ବିଚାର କରୁ। ଏବଂ ସରକାରକୁ ଆମର ବିନମ୍ର ଅନୁରୋଧ, ପ୍ରଥମେ ପଲ୍ଲୀ ସଭା କରୁ, ତାପରେ ସମସ୍ତ ତିନିଟା ଗ୍ରାମର ଲୋକଙ୍କୁ କନଫିଡେନ୍ସରେ ନେଉ, ତାପରେ ସେ କାର୍ଯ୍ୟକ୍ରମ ଆଗକୁ ବଢ଼ାଉ। ଏଥିରେ ଆମର କିଛି ଅସୁବିଧା ନାହିଁ, କିନ୍ତୁ ଯେଉଁ ପର୍ଯ୍ୟନ୍ତ ପଲ୍ଲୀ ସଭା ହେଇନି, ସେ ପର୍ଯ୍ୟନ୍ତ ଆମର ଏସବୁ ମିଟିଂର କିଛି ମୂଲ୍ୟ ରହୁନାହିଁ। रिस्क नहीं, रिस्क नहीं। इधर, इधर। ᱪᱮᱫ ᱦᱩᱭᱩᱜ ᱠᱟᱱᱟ ᱱᱚᱰᱮ ᱛᱮᱦᱮᱧ? ᱱᱚᱰᱮ ᱢᱤᱴᱤᱝ ᱦᱩᱭᱩᱜ ᱠᱟᱱᱟ, ᱟᱹᱛᱩ ᱫᱤᱥᱚᱢ ᱵᱟᱞᱮ ᱟᱲᱟᱜᱟ, ᱥᱚᱨᱠᱟᱨᱮ ᱤᱫᱤᱭᱮᱭᱟ, ᱵᱟᱞᱮ ᱮᱢᱟᱭᱟ᱾ ᱟᱞᱮ ᱨᱩᱱᱴᱟᱭ ᱦᱤᱡᱩᱜ ᱠᱟᱱᱟ, ᱟᱞᱮ ᱫᱚ ᱚᱛ ᱦᱟᱥᱟ ᱞᱮ ᱪᱟᱥ ᱟᱞᱮ, ᱡᱚᱢᱟᱞᱮ, ᱟᱨ ᱮᱴᱟᱜ ᱫᱤᱥᱚᱢ ᱦᱚᱲ ᱫᱚ ᱟᱞᱮ ᱫᱚ ᱱᱚᱰᱮ ᱫᱚ ᱵᱟᱞᱮ ᱟᱲᱟᱜ ᱟᱠᱚᱣᱟ᱾ ᱟᱞᱮ ᱫᱚ ᱵᱟᱞᱮ ᱟᱲᱟᱜ ᱟᱠᱚᱣᱟ᱾ ᱟᱨ ᱦᱮᱡ ᱟᱠᱟᱱ ᱠᱷᱟᱱ ᱫᱚᱨᱠᱟᱨ ᱦᱚᱸ ᱵᱟᱞᱮ ᱫᱚᱨᱠᱟᱨᱚᱜ ᱠᱟᱱᱟ, ᱪᱮᱫ ᱦᱚᱸ ᱵᱟᱝ ᱜᱮ, ᱟᱞᱮ ᱞᱟᱜᱟ ᱩᱛᱟᱹᱨᱮᱭᱟᱞᱮ ᱩᱱᱤ ᱦᱮᱡ ᱟᱠᱟᱱ ᱠᱷᱟᱱ, ᱚᱱᱟ ᱠᱷᱟᱹᱛᱤᱨ ᱢᱤᱴᱤᱝ ᱞᱮ ᱦᱮᱡ ᱟᱠᱟᱱᱟ ᱟᱞᱮ ᱫᱚ᱾ ᱟᱠᱚ ᱢᱟ ᱥᱚᱨᱠᱟᱨᱤ ᱨᱮᱱ ᱢᱟ ᱟᱹᱰᱤ ᱜᱟᱱ ᱯᱩᱞᱤᱥ ᱠᱚ ᱢᱮᱱᱟᱜ ᱠᱚᱣᱟ᱾ ᱢᱮᱱᱟᱜ ᱠᱚ ᱨᱮᱦᱚᱸ ᱩᱱᱠᱩ ᱫᱚ ᱟᱠᱚ ᱟᱠᱚ ᱠᱚ ᱮᱯᱮᱢ ᱠᱟᱱᱟ ᱯᱟᱞᱮ ᱛᱚ᱾ ᱟᱞᱮ ᱠᱚ ᱱᱚᱰᱮ ᱵᱚᱠᱟ ᱠᱚ ᱵᱮᱱᱟᱣᱮᱫ ᱞᱮᱭᱟ, ᱱᱚᱛᱮ ᱫᱚᱠᱚ ᱡᱚᱢᱮᱜᱼᱟ᱾ ᱟᱞᱮ ᱫᱚ ᱵᱟᱞᱮ ᱟᱲᱟᱜ ᱟᱠᱚᱣᱟ, ᱟᱹᱛᱩ ᱫᱤᱥᱚᱢ ᱫᱚ ᱛᱤᱥ ᱦᱚᱸ ᱵᱟᱞᱮ ᱟᱲᱟᱜ ᱟᱠᱚᱣᱟ᱾ ᱚᱱᱟ ᱠᱷᱟᱹᱛᱤᱨ ᱢᱤᱴᱤᱝ ᱞᱮ ᱦᱮᱡ ᱟᱠᱟᱱᱟ᱾ ᱟᱞᱮ ᱫᱚ ᱛᱤᱥ ᱦᱚᱸ ᱵᱟᱝ ᱜᱮ, ᱟᱞᱮ ᱠᱷᱟᱴᱟᱣ ᱟᱞᱮ, ᱡᱚᱢ ᱟᱞᱮ᱾ ᱠᱟᱹᱨᱠᱷᱟᱱᱟ ᱦᱚᱸ ᱵᱟᱞᱮ ᱧᱟᱢ ᱠᱟᱱᱟ, ᱪᱮᱫ ᱦᱚᱸ ᱵᱟᱞᱮ ᱧᱟᱢ ᱠᱟᱱᱟ ᱟᱞᱮ ᱫᱚ᱾ ᱮᱱᱛᱮ ᱨᱮᱦᱚᱸ ᱵᱟᱞᱮ ᱟᱲᱟᱜᱟ, ᱵᱟᱝ ᱠᱷᱚᱱ ᱵᱟᱞᱮ ᱟᱲᱟᱜᱟᱭᱟ᱾ ᱛᱮᱦᱮᱧᱟᱜ ᱱᱚᱰᱮᱱᱟᱜ ᱜᱷᱚᱴᱚᱱᱟ ᱤᱫᱤ ᱠᱟᱛᱮ ᱪᱮᱫ ᱵᱤᱱ ᱢᱮᱱᱟ ᱟᱹᱵᱤᱱ? ᱵᱟᱞᱮ ᱮᱢᱟᱭᱟ ᱟᱞᱮ ᱫᱚ᱾ ᱨᱩᱱᱴᱟ ᱠᱳᱢᱯᱟᱱᱤ ᱫᱚ ᱡᱟᱦᱟᱸ ᱛᱤᱱᱟᱹᱜ ᱡᱚᱵᱚᱨ ᱦᱤᱡᱩᱜ ᱨᱮᱦᱚᱸ ᱵᱟᱞᱮ ᱮᱢᱟᱭᱟ᱾ ᱡᱤᱵᱚᱱ ᱞᱮ ᱮᱢᱟ ᱵᱚᱨᱚᱝ, ᱮᱱᱦᱚᱸ ᱵᱟᱞᱮ ᱮᱢᱟᱭᱟ᱾ ᱞᱟᱜᱟ ᱵᱟᱲᱟ ᱞᱮᱭᱟ ᱱᱟᱦᱟᱜ ᱟᱞᱮ ᱫᱚ᱾ ᱮᱱᱠᱷᱟᱱ ᱫᱚ ᱟᱞᱮ ᱫᱚ ᱞᱮ ᱟᱹᱠᱷᱨᱤᱧ ᱞᱮᱠᱷᱟᱱ ᱪᱮᱫ ᱦᱚᱸ ᱦᱚᱠᱫᱟᱨ ᱜᱮ ᱵᱟᱹᱪᱩᱜ᱾ ᱟᱞᱮ ᱴᱟᱠᱟ ᱫᱚᱨᱠᱟᱨ ᱵᱟᱝᱟ, ᱟᱞᱮ ᱚᱛ ᱦᱟᱥᱟ ᱫᱚᱨᱠᱟᱨ᱾ ᱟᱞᱮᱭᱟᱜ ᱚᱛ ᱦᱟᱥᱟ ᱨᱮ ᱟᱞᱮ ᱞᱮ ᱛᱟᱦᱮᱱᱟ᱾ ᱥᱟᱱᱟᱢ ᱠᱚ ᱡᱚᱦᱟᱨ ᱜᱮ᱾ ᱟᱪᱪᱷᱟ, ᱛᱮᱦᱮᱧ ᱱᱚᱰᱮ ᱱᱟᱜ ᱯᱩᱨᱱᱟᱹᱯᱟᱹᱱᱤ ᱯᱚᱧᱪᱟᱭᱮᱛ, ᱰᱟᱸᱰᱵᱳᱥ, ᱤᱪᱟᱹ ᱜᱷᱩᱴᱩ ᱟᱨ ᱠᱟᱱᱴᱟᱵᱩᱱᱤ, ᱟᱨ ᱱᱩᱠᱩ ᱦᱚᱦᱚ ᱟᱠᱟᱫ ᱠᱚᱣᱟ ᱜᱨᱟᱢᱚ ᱥᱚᱵᱷᱟ᱾ ᱢᱮᱱᱠᱷᱟᱱ ᱱᱚᱰᱮ ᱪᱤᱴᱤᱝᱚᱜ ᱠᱟᱱᱟ ᱡᱮ ᱵᱟᱝᱟ ᱮᱴᱟᱜ ᱮᱴᱟᱜ ᱨᱮᱱ ᱠᱚ ᱦᱮᱡ ᱟᱠᱟᱱᱟ, ᱮᱴᱟᱜ ᱠᱚᱨᱮᱱ, ᱡᱟᱦᱟᱸᱭ ᱪᱮ ᱮᱴᱟᱜ ᱟᱹᱛᱩ ᱨᱮᱱ, ᱟᱨ ᱡᱟᱦᱟᱸᱭ ᱱᱳᱴᱤᱥ ᱟᱠᱟᱫ ᱠᱚᱣᱟ ᱩᱱᱠᱩ ᱫᱚ ᱩᱱᱠᱩ ᱠᱷᱚᱱ ᱡᱟᱹᱥᱛᱤ ᱠᱚ ᱦᱮᱡ ᱟᱠᱟᱱᱟ ᱮᱴᱟᱜ ᱨᱮᱱ᱾ ᱟᱹᱰᱤ ᱫᱩᱠ ᱨᱮᱱᱟᱜ ᱠᱟᱛᱷᱟ, ᱱᱚᱰᱮ ᱪᱤᱴᱤᱝᱚᱜ ᱠᱟᱱᱟ, ᱢᱤᱥ ᱤᱭᱩᱡᱽ ᱚᱯᱷ ᱯᱟᱣᱟᱨᱚᱜ ᱠᱟᱱᱟ, ᱢᱤᱥ ᱤᱭᱩᱡᱽ ᱚᱯᱷ ᱚᱛᱷᱚᱨᱤᱴᱤ ᱠᱟᱱᱟ, ᱢᱤᱥ ᱤᱭᱩᱡᱽ ᱚᱯᱷ ᱯᱩᱞᱤᱥ ᱮᱰᱢᱤᱱᱤᱥᱴᱨᱮᱥᱚᱱᱚᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱨ ᱱᱚᱣᱟ ᱡᱟᱦᱟᱸ ᱨᱩᱱᱴᱟᱹ ᱠᱳᱢᱯᱟᱱᱤ ᱱᱚᱰᱮ ᱵᱟᱹᱭᱥᱟᱹᱣ ᱞᱟᱹᱜᱤᱫ ᱠᱚ ᱢᱮᱱᱮᱜᱼᱟ, ᱯᱷᱮᱠᱴᱨᱤ ᱫᱚ ᱵᱟᱭ ᱤᱢᱯᱚᱨᱴᱮᱱᱴᱟ, ᱡᱚᱛᱚ ᱠᱷᱚᱱ ᱤᱢᱯᱚᱨᱴᱮᱱᱴᱟ nature. Without nature there is no future. We cannot live peacefully without nature. ᱚᱱᱟ ᱠᱷᱟᱹᱛᱤᱨ ᱟᱹᱞᱤᱧ ᱞᱤᱧ ᱢᱮᱱᱟ, ᱵᱤᱱᱟᱹ ᱯᱚᱨᱤᱵᱮᱥ ᱤᱱᱟᱹᱜ ᱞᱤᱧ ᱢᱮᱱᱟ, factory can create only employment, but cannot create healthy environment. ᱱᱚᱣᱟ ᱫᱚ ᱵᱟᱭ ᱠᱨᱤᱭᱮᱴ ᱫᱟᱲᱮᱭᱟᱜᱼᱟ᱾ ᱟᱹᱵᱤᱱ ᱚᱞᱚᱜ ᱯᱟᱲᱦᱟᱜ ᱦᱚᱲ ᱠᱟᱱᱟ ᱵᱤᱱ ᱜᱚᱢᱠᱮ, ᱟᱨ ᱟᱭᱢᱟ ᱚᱞᱚᱜ ᱯᱟᱲᱦᱟᱜ ᱦᱚᱲ ᱢᱮᱱᱟᱜ ᱠᱚᱣᱟ, ᱡᱚᱛᱚ ᱦᱚᱲ ᱜᱮ ᱛᱩᱱᱠᱷᱤ ᱛᱚᱞᱟᱥ ᱢᱟ᱾ ᱥᱟᱹᱨᱤ ᱛᱮᱜᱮ ᱱᱚᱣᱟ ᱫᱷᱟᱹᱨᱛᱤ ᱨᱮ ᱱᱚᱣᱟ ᱯᱚᱨᱤᱵᱮᱥ ᱦᱚᱸ ᱞᱟᱹᱠᱛᱤᱜ ᱠᱟᱱᱟ, ᱪᱮ ᱯᱷᱮᱠᱴᱨᱤ ᱞᱟᱹᱠᱛᱤᱜ ᱠᱟᱱᱟ? ᱟᱨ ᱟᱹᱵᱤᱱ ᱡᱟᱦᱟᱸ ᱱᱤᱛᱚᱜ ᱵᱤᱱ ᱛᱤᱸᱜᱩ ᱠᱮᱴᱮᱡ ᱟᱠᱟᱱᱟ, ᱱᱚᱣᱟ ᱦᱚᱸ ᱯᱚᱨᱤᱵᱮᱥ ᱨᱮᱜᱮ ᱵᱤᱱ ᱛᱤᱸᱜᱩ ᱠᱮᱴᱮᱡ ᱟᱠᱟᱱᱟ, ᱯᱷᱮᱠᱴᱨᱤ ᱪᱮᱛᱟᱱ ᱨᱮᱫᱚ ᱵᱟᱝᱟ᱾ ᱟᱨ ᱯᱷᱮᱠᱴᱨᱤ ᱠᱷᱚᱱ ᱜᱚᱢᱠᱮ ᱡᱟᱦᱟᱸ ᱫᱷᱩᱸᱜᱤᱭᱟᱹ ᱚᱰᱚᱠᱚᱜᱼᱟ, ᱚᱱᱟ ᱫᱚ ᱡᱚᱛᱚ ᱦᱚᱲ ᱜᱮᱵᱚ ᱥᱟᱦᱮᱫ ᱠᱷᱟᱹᱲᱟ᱾ ᱟᱞᱮ ᱥᱩᱢᱩᱝ ᱫᱚ ᱵᱟᱝᱟ, ᱡᱚᱛᱚ ᱦᱚᱲᱟᱜ ᱨᱮᱥᱯᱚᱱᱥᱤᱵᱤᱞᱤᱴᱤ ᱠᱟᱱᱟ᱾ ᱡᱚᱛᱚ ᱦᱚᱲ ᱵᱚ ᱥᱟᱦᱮᱫ ᱠᱷᱟᱹᱲᱟ ᱟᱨ ᱵᱚ ᱵᱮᱢᱟᱨᱚᱜᱼᱟ᱾ ᱟᱨ ᱚᱱᱟ ᱦᱚᱭ ᱥᱮᱭᱟᱜᱼᱟ ᱟᱨ ᱦᱟᱥᱟ ᱦᱚᱸ ᱥᱮᱭᱟᱜᱼᱟ ᱟᱠᱚᱣᱟᱜ ᱠᱟᱪᱨᱟ ᱛᱮ᱾ ᱟᱨ ᱦᱚᱭ ᱡᱤᱣᱤ ᱦᱟᱥᱟ ᱦᱚᱲᱢᱚ ᱡᱟᱦᱟᱸ ᱵᱚ ᱢᱮᱱᱮᱜᱼᱟ, ᱦᱚᱭ ᱜᱮ ᱡᱩᱫᱤ ᱥᱮᱭᱟ ᱞᱮᱱᱠᱷᱟᱱ ᱟᱨ ᱦᱟᱥᱟ ᱜᱮ ᱡᱩᱫᱤ ᱥᱮᱭᱟ ᱞᱮᱱᱠᱷᱟᱱ ᱟᱵᱚᱣᱟᱜ ᱦᱚᱲᱢᱚ ᱪᱮᱫ ᱞᱮᱠᱟᱨᱮ ᱱᱟᱯᱟᱭ ᱛᱟᱦᱮᱱᱟ? We cannot create good environment. ᱚᱱᱟ ᱠᱷᱟᱹᱛᱤᱨ ᱟᱹᱞᱤᱧ ᱞᱤᱧ ᱢᱮᱱᱟ, ᱡᱚᱛᱚ ᱠᱷᱚᱱ ᱫᱚ ᱤᱢᱯᱚᱨᱴᱮᱱᱴᱟ ᱱᱮᱪᱟᱨ᱾ ᱟᱵᱚ ᱱᱮᱪᱟᱨ ᱥᱟᱞᱟᱜ ᱵᱚ ᱛᱟᱲᱟᱢᱟ, ᱛᱚᱵᱮ ᱮᱱᱟᱝ ᱜᱮ ᱥᱩᱞᱩᱠ ᱨᱮᱵᱚ ᱛᱟᱦᱮᱱᱟ᱾ ᱟᱨ ᱱᱩᱠᱩᱣᱟᱜ ᱜᱟᱹᱦᱤᱨ ᱩᱭᱦᱟᱹᱨ ᱡᱩᱫᱤ ᱯᱮ ᱵᱟᱲᱟᱭᱟ, ᱥᱟᱹᱨᱤ ᱛᱮᱜᱮ ᱟᱵᱚ ᱱᱩᱠᱩ ᱫᱚ ᱞᱟᱞᱚᱪ ᱮᱢ ᱠᱟᱛᱮᱫ ᱮᱲᱮ ᱨᱮᱱᱟᱜ ᱠᱚ ᱪᱮᱥᱴᱟᱭᱟ ᱟᱨ ᱵᱟᱧᱡᱟᱨᱟ ᱵᱮᱱᱟᱣ ᱨᱮᱱᱟᱜ ᱠᱚ ᱪᱮᱥᱴᱟᱭᱟ, ᱟᱨ ᱪᱮᱫ ᱦᱚᱸ ᱵᱟᱝ ᱠᱟᱱᱟ ᱱᱚᱣᱟ ᱠᱚᱫᱚ᱾ ᱟᱨ ᱟᱵᱚ ᱠᱚ ᱢᱮᱛᱟ ᱵᱚᱱ ᱠᱟᱱ ᱪᱮ ᱠᱤᱥᱟᱹᱬᱚᱜ ᱟᱯᱮ, ᱪᱤᱠᱟᱹᱜ ᱟᱯᱮ, ᱱᱚᱣᱟ ᱠᱚᱫᱚ ᱵᱤᱞᱠᱩᱞ ᱮᱲᱮ ᱠᱟᱛᱷᱟ ᱠᱟᱱᱟ᱾ ᱵᱤᱠᱚᱡᱽ ᱩᱱᱠᱩᱣᱟᱜ ᱥᱯᱤᱪ ᱨᱮᱫᱚ they do not have innocent, ᱩᱱᱠᱩ ᱫᱚ ᱵᱟᱠᱚ ᱤᱱᱳᱥᱮᱱᱴᱟ ᱟᱨ ᱤᱱᱳᱥᱤᱴᱤ ᱦᱚᱸ ᱵᱟᱹᱱᱩᱜᱼᱟ ᱛᱟᱠᱚ ᱩᱱᱠᱩᱣᱟᱜ ᱤᱭᱟᱹ ᱨᱮᱫᱚ᱾ ᱟᱨ ᱥᱮᱫᱟᱭ ᱠᱷᱚᱱ ᱜᱮ ᱱᱩᱠᱩ ᱫᱚ ᱮᱲᱮ ᱮᱲᱮ ᱜᱮᱠᱚ ᱪᱮᱫ ᱟᱠᱟᱫᱼᱟ ᱟᱨ ᱦᱚᱲ ᱦᱮᱞᱯ ᱫᱚ ᱵᱟᱠᱚ ᱪᱮᱫ ᱟᱠᱟᱫᱼᱟ, ᱟᱨ ᱦᱚᱲᱟᱜ ᱱᱟᱯᱟᱭ ᱠᱟᱹᱢᱤ ᱫᱚ ᱵᱟᱠᱚ ᱪᱮᱫ ᱟᱠᱟᱫᱼᱟ ᱱᱩᱠᱩ ᱫᱚ᱾ ᱱᱟᱯᱟᱭ ᱫᱚ ᱠᱮᱵᱚᱞ ᱡᱟᱦᱟᱸᱭ ᱱᱩᱠᱩ ᱚᱛᱷᱚᱨᱤᱴᱤ ᱠᱚᱨᱮ ᱢᱮᱱᱟᱜ ᱠᱚᱣᱟ ᱡᱮ ᱡᱚᱛᱚ ᱠᱚ ᱮᱲᱮ ᱠᱟᱱᱟ, ᱟᱠᱚᱣᱟᱜ ᱚᱱᱮᱥᱴᱤ ᱜᱮ ᱵᱟᱹᱱᱩᱜᱼᱟ᱾ ᱟᱨ ᱚᱱᱮᱥᱴᱤ ᱵᱮᱜᱚᱨ ᱪᱮᱫ ᱦᱚᱸ ᱵᱟᱭ ᱪᱟᱹᱞᱩᱜᱼᱟ᱾ Honesty is the biggest policy of the world. World ᱫᱚ ᱪᱮᱫ, ᱱᱚᱣᱟ ᱤᱱᱵᱷᱟᱨᱥ ᱨᱮᱱᱟᱜ ᱠᱟᱛᱷᱟ ᱠᱟᱱᱟ᱾ ᱵᱤᱱᱟᱹ ᱟᱹᱵᱤᱱᱟᱜ, ᱚᱱᱟ ᱩᱲᱤᱭᱟ ᱛᱮᱫᱚ ᱪᱮᱫ ᱠᱚ ᱢᱮᱛᱟᱜ ᱠᱟᱱᱟ ᱜᱚᱢᱠᱮ, ᱱᱚᱣᱟ ᱡᱟᱦᱟᱱᱟᱜ ᱜᱮ ᱚᱱᱮᱥᱴᱤ, ᱟᱨ ᱚᱱᱟ ᱵᱮᱜᱚᱨ ᱫᱚ ᱪᱮᱫ ᱦᱚᱸ ᱵᱟᱭ ᱞᱟᱲᱟᱜ ᱢᱟ᱾ ᱱᱩᱠᱩ ᱠᱚ ᱠᱤᱥᱟᱹᱬ ᱟᱠᱟᱱᱟ, ᱢᱟᱨᱟᱝ ᱢᱟᱨᱟᱝ ᱯᱚᱫᱽ ᱨᱮ ᱢᱮᱱᱟᱜ ᱠᱚᱣᱟ᱾ ᱟᱯᱮ ᱯᱮ ᱢᱮᱱᱮᱜᱼᱟ ᱵᱮᱥ ᱠᱚ ᱠᱟᱹᱢᱤᱭᱟ, ᱡᱚᱛᱚ ᱠᱚ ᱮᱲᱮᱭᱟ, ᱡᱚᱛᱚ ᱠᱚ ᱮᱲᱮᱭᱟ᱾ ᱵᱤᱞᱠᱩᱞ ᱜᱮ ᱵᱮᱥ ᱠᱟᱛᱷᱟ ᱜᱮ ᱵᱟᱠᱚ ᱨᱚᱲᱟ, ᱡᱚᱛᱚ ᱠᱚ ᱮᱲᱮᱭᱟ, ᱪᱤᱴᱤᱝ ᱦᱚᱲ ᱠᱟᱱᱟ ᱠᱚ᱾ ᱟᱨ ᱱᱚᱣᱟ ᱚᱱᱠᱟ ᱜᱮ ᱱᱟᱜ ᱪᱤᱴᱤᱝ ᱠᱟᱛᱮ ᱱᱚᱣᱟ ᱤᱫᱤ ᱥᱟᱱᱟᱭᱮᱫ ᱠᱚᱣᱟ ᱦᱟᱥᱟ ᱫᱷᱩᱲᱤ᱾ ᱟᱞᱮᱭᱟᱜ ᱦᱟᱥᱟ ᱠᱟᱱᱟ, ᱟᱞᱮᱭᱟᱜ ᱦᱚᱠᱫᱟᱨ ᱠᱟᱱᱟ, ᱮᱴᱟᱜ ᱦᱚᱲ ᱱᱚᱰᱮ ᱪᱮᱫ ᱞᱮᱠᱟ ᱨᱮᱠᱚ ᱦᱮᱡ ᱟᱠᱟᱱᱟ ᱟᱨ ᱩᱱᱠᱩ ᱛᱮ ᱢᱟᱱᱮ ᱱᱚᱰᱮ ᱢᱟᱱᱮ ᱥᱟᱹᱵᱤᱛ ᱥᱟᱱᱟᱭᱮᱫ ᱠᱚᱣᱟ ᱡᱮ ᱵᱟᱝ ᱱᱚᱰᱮ ᱠᱚ ᱦᱮᱸ ᱠᱮᱜᱼᱟ ᱞᱮ, ᱟᱞᱮ ᱫᱚ ᱵᱟᱞᱮ ᱦᱮᱸ ᱠᱮᱜᱼᱟ ᱥᱟᱹᱨᱤ ᱥᱟᱹᱨᱤ ᱛᱮ᱾ ᱟᱯᱮ ᱱᱚᱣᱟ ᱠᱚ ᱜᱚᱢᱠᱮ ᱯᱮ ᱯᱟᱥᱱᱟᱣᱟ, ᱥᱟᱹᱨᱤ ᱛᱮᱜᱮ ᱵᱟᱞᱮ ᱦᱮᱸᱭᱟ᱾ ᱟᱨ ᱜᱚᱲᱚ ᱥᱚᱯᱚᱦᱚᱫ ᱡᱚᱛᱚ ᱦᱚᱲᱟᱜ ᱞᱮ ᱠᱷᱚᱡᱚᱜ ᱠᱟᱱᱟ, ᱜᱚᱲᱚ ᱟᱞᱮ ᱯᱮ᱾ ᱟᱨ ᱱᱚᱣᱟ ᱟᱹᱛᱩ ᱫᱤᱥᱚᱢ ᱵᱚ ᱵᱟᱧᱪᱟᱣᱟ, ᱟᱞᱮ ᱞᱟᱹᱜᱤᱫ ᱫᱚ ᱵᱟᱝ ᱠᱟᱱᱟ, ᱡᱚᱛᱚ ᱦᱚᱲ ᱞᱟᱹᱜᱤᱫ᱾ ᱱᱚᱣᱟ ᱯᱚᱨᱤᱵᱮᱥ ᱫᱚ ᱡᱚᱛᱚ ᱦᱚᱲ ᱞᱟᱹᱜᱤᱫ ᱠᱟᱱᱟ, ᱟᱞᱮ ᱞᱟᱹᱜᱤᱫ ᱫᱚ ᱵᱟᱝ᱾ ᱡᱚᱛᱚ ᱦᱚᱲ ᱴᱷᱮᱱ ᱟᱸᱥ ᱢᱮᱱᱟᱜᱼᱟ ᱟᱨ ᱯᱟᱹᱛᱭᱟᱹᱣ ᱢᱮᱱᱟᱜᱼᱟ, ᱜᱚᱲᱚ ᱟᱞᱮ ᱯᱮ ᱟᱨ ᱱᱚᱣᱟ ᱯᱚᱨᱤᱵᱮᱥ ᱵᱚ ᱵᱟᱧᱪᱟᱣ ᱫᱚᱦᱚᱭᱟ᱾ ᱟᱨ ᱴᱟᱠᱟ ᱯᱩᱭᱥᱟᱹ ᱛᱤᱱᱟᱹᱜ ᱫᱤᱱ ᱛᱟᱦᱮᱱᱟ ᱜᱚᱢᱠᱮ? ᱦᱟᱥᱟ ᱫᱷᱩᱲᱤ ᱫᱚ ᱡᱚᱱᱚᱢ ᱡᱟᱭᱡᱩᱜᱽ ᱛᱟᱦᱮᱱᱟ᱾ ᱴᱟᱠᱟ ᱯᱩᱭᱥᱟᱹ ᱫᱚ ᱡᱚᱛᱚ ᱫᱤᱱ ᱫᱚ ᱵᱟᱭ ᱦᱚᱨᱚᱵᱚᱨᱟ᱾ ᱟᱫᱚ ᱚᱱᱟᱜᱮ ᱡᱚᱛᱚ ᱦᱚᱲ ᱴᱷᱮᱱ ᱱᱮᱦᱚᱨ, ᱡᱟᱦᱟᱸ ᱞᱮᱠᱟ ᱨᱮᱜᱮ ᱜᱚᱢᱠᱮ ᱱᱚᱣᱟ ᱠᱚᱯᱮ ᱯᱟᱥᱱᱟᱣᱟ, ᱪᱤᱨᱜᱟᱹᱞ ᱠᱚᱣᱟ ᱯᱮ ᱟᱵᱚᱨᱮᱱ ᱦᱚᱲ, ᱴᱟᱠᱟ ᱯᱩᱭᱥᱟᱹ ᱛᱮ ᱟᱞᱚ ᱯᱮ ᱟᱸᱫᱷᱟᱜᱼᱟ᱾ ᱟᱵᱚ ᱠᱚ ᱟᱹᱰᱤᱡ ᱤᱫᱤᱭᱮᱫ ᱵᱚᱱᱟ, ᱟᱵᱚ ᱠᱚ ᱵᱟᱧᱡᱟᱨᱟ ᱵᱚᱱᱟ᱾ ᱫᱟᱨᱟᱭ ᱠᱟᱱ ᱫᱤᱱ ᱨᱮ ᱪᱮᱫ ᱦᱚᱸ ᱵᱟᱵᱚ ᱠᱩᱲᱟᱹᱜᱼᱟ, ᱱᱤᱡᱚᱨ ᱵᱟᱹᱦᱩᱣᱟᱜ ᱥᱟᱹᱲᱤ ᱪᱮᱛᱟᱱ ᱨᱮ ᱴᱮᱸᱴ ᱟᱛᱮ ᱵᱚ ᱛᱟᱦᱮᱱᱟ, ᱚᱱᱠᱟᱱ ᱥᱤᱪᱩᱭᱮᱥᱚᱱ ᱠᱚ ᱠᱨᱤᱭᱮᱴᱟ ᱱᱩᱠᱩ ᱫᱚ᱾ ᱯᱟᱹᱛᱭᱟᱹᱣ ᱵᱟᱯᱮ ᱯᱟᱹᱛᱭᱟᱹᱣ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ ᱜᱚᱢᱠᱮ᱾ ᱱᱤᱱᱟᱹᱜ ᱜᱮᱞᱤᱧ ᱢᱮᱱᱟ, ᱡᱚᱛᱚ ᱦᱚᱲ ᱜᱮ ᱚᱞᱚᱜ ᱯᱟᱲᱦᱟᱣ ᱦᱚᱲ ᱠᱟᱱᱟ ᱠᱚ, ᱡᱚᱛᱚ ᱦᱚᱲ ᱪᱟᱸᱫᱳ ᱵᱚᱸᱜᱟ ᱵᱚᱦᱚᱜ ᱮᱢ ᱟᱠᱟᱫ ᱵᱚᱱᱟ, ᱩᱭᱦᱟᱹᱨ ᱟᱹᱪᱩᱨ ᱯᱮ᱾ ᱮᱠᱪᱩᱭᱮᱞᱤ ᱫᱚ ᱚᱠᱟ ᱞᱟᱹᱠᱛᱤᱜ ᱠᱟᱱᱟ? ᱯᱷᱮᱠᱴᱨᱤ ᱞᱟᱹᱠᱛᱤᱜ ᱠᱟᱱᱟ ᱪᱮ ᱱᱚᱣᱟ ᱫᱷᱟᱹᱨᱛᱤ ᱫᱷᱩᱲᱤ ᱞᱟᱹᱠᱛᱤᱜ ᱠᱟᱱᱟ? ᱫᱷᱟᱹᱨᱛᱤ ᱫᱷᱩᱲᱤ ᱵᱮᱜᱚᱨ ᱟᱵᱚ ᱪᱮᱫ ᱦᱚᱸ ᱵᱟᱭ ᱜᱟᱱᱚᱜᱼᱟ᱾ ᱜᱚᱢᱠᱮ, ᱡᱚᱦᱟᱨ᱾ ᱧᱩᱛᱩᱢ ᱫᱩᱞᱟᱨᱟᱢ ᱢᱩᱨᱢᱩ, ᱡᱤᱞᱟ ᱯᱚᱨᱤᱥᱚᱫᱽ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ᱾ ᱛᱮᱦᱮᱧ ᱱᱚᱣᱟ ᱚᱠᱟ ᱱᱟᱦᱟᱜ ᱨᱤᱢᱴᱟ ᱠᱳᱢᱯᱟᱱᱤ, ᱱᱚᱣᱟ ᱰᱟᱸᱰᱵᱳᱥ ᱟᱨ ᱤᱪᱟᱹᱜ ᱜᱷᱩᱴᱩ, ᱵᱚᱲ ᱠᱩᱞᱟᱹᱭ ᱵᱤᱨᱟ ᱴᱷᱮᱱ ᱠᱷᱚᱱ, ᱰᱟᱸᱰᱵᱳᱥ ᱴᱷᱮᱱ ᱠᱷᱚᱱ ᱡᱟᱦᱟᱸ ᱜᱮ ᱢᱮᱱᱟᱜ ᱠᱚᱣᱟ, ᱡᱮᱛᱮ ᱟᱹᱛᱩ ᱨᱮᱜᱮ ᱱᱚᱣᱟ ᱩᱱᱠᱩᱣᱟᱜ ᱡᱟᱭᱜᱟ ᱪᱮᱛᱟᱱ ᱨᱮ ᱛᱮᱦᱮᱧ ᱨᱩᱢᱴᱟ ᱠᱳᱢᱯᱟᱱᱤ ᱢᱚᱴᱟᱢᱩᱴᱤ ᱵᱷᱟᱵᱽ ᱨᱮ ᱛᱮᱦᱮᱧ ᱱᱟᱜ NOC ᱠᱚ ᱦᱟᱛᱟᱣᱮᱫ ᱞᱮᱠᱟ ᱢᱚᱴᱟᱢᱩᱴᱤ᱾ ᱟᱨ ᱛᱮᱦᱮᱧ ᱚᱱᱟ ᱵᱟᱵᱚᱫ ᱛᱮ ᱛᱮᱦᱮᱧ ᱟᱹᱰᱤ ᱟᱭᱢᱟ ᱦᱚᱲ ᱵᱚᱱ ᱡᱟᱣᱨᱟ ᱟᱠᱟᱱᱟ᱾ ᱛᱚ ᱟᱭᱳ ᱠᱚ ᱟᱨ ᱥᱟᱱᱟᱢ ᱜᱤᱫᱽᱨᱟᱹ ᱯᱤᱫᱽᱨᱟᱹ ᱥᱟᱱᱟᱢ ᱠᱚᱠᱚ ᱦᱮᱡ ᱟᱠᱟᱱᱟ᱾ ᱛᱮᱦᱮᱧ ᱟᱠᱚᱣᱟᱜ ᱦᱟᱥᱟ ᱡᱚᱢᱤ ᱪᱟᱞᱟᱜ ᱠᱟᱱ ᱠᱷᱟᱹᱛᱤᱨ ᱛᱮ ᱛᱮᱦᱮᱧ ᱱᱚᱣᱟ ᱱᱟᱜ ᱱᱚᱰᱮ ᱢᱤᱫᱴᱟᱝ BDO ᱛᱚᱨᱚᱯ ᱛᱮ, ᱥᱚᱨᱯᱚᱧᱪ ᱛᱚᱨᱚᱯ ᱛᱮ ᱱᱟᱜ ᱢᱤᱫᱴᱟᱝ ᱜᱨᱟᱢ ᱥᱚᱵᱷᱟ ᱠᱚ ᱫᱩ ᱫᱮᱞᱟ ᱟᱠᱟᱫ᱾ ᱚᱱᱟ ᱜᱨᱟᱢ ᱥᱚᱵᱷᱟ ᱨᱮ ᱛᱮᱦᱮᱧ ᱟᱹᱰᱤᱜᱟᱱ ᱟᱭᱢᱟ ᱦᱚᱲ ᱠᱚ ᱦᱮᱡ ᱟᱠᱟᱱᱟ᱾ ᱛᱚ ᱟᱵᱚᱨᱮᱱ ᱦᱚᱲ ᱜᱮᱠᱚ ᱦᱮᱡ ᱟᱠᱟᱱᱟ᱾ ᱛᱚᱵᱮ ᱛᱮᱦᱮᱧ ᱱᱤᱱᱟᱹᱝ ᱠᱚ ᱴᱷᱟᱹᱣᱠᱟᱹ ᱜᱚᱴᱟ ᱟᱠᱟᱫᱼᱟ ᱡᱮ ᱱᱚᱣᱟ ᱨᱩᱝᱴᱟ ᱠᱳᱢᱯᱟᱱᱤ ᱱᱚᱰᱮ ᱱᱟᱦᱟᱜ ᱡᱟᱹᱛᱤ ᱛᱤᱱᱟᱹᱝ ᱦᱟᱥᱟ ᱡᱟᱭᱜᱟ ᱦᱟᱛᱟᱣ ᱞᱟᱹᱜᱤᱫ ᱮ ᱪᱮᱥᱴᱟᱭᱮᱫᱼᱟ᱾ ᱚᱱᱟ ᱦᱤᱥᱟᱹᱵ ᱛᱮ ᱱᱩᱠᱩ ᱟᱭᱳ ᱠᱚ, ᱵᱟᱵᱟ ᱠᱚ ᱡᱚᱛᱚ ᱜᱮᱠᱚ ᱢᱮᱱᱮᱫᱼᱟ ᱛᱮᱦᱮᱧ ᱱᱚᱣᱟ ᱟᱞᱮᱭᱟᱜ ᱡᱤᱣᱤ ᱪᱟᱞᱟᱣ ᱜᱚᱫᱚᱜᱼᱟ ᱢᱮᱱ, ᱮᱱᱛᱮ ᱨᱮᱦᱚᱸ ᱛᱮᱦᱮᱧ ᱱᱚᱣᱟ ᱡᱟᱭᱜᱟ ᱫᱚ ᱵᱟᱞᱮ ᱟᱲᱟᱜᱟ᱾ ᱮᱱᱛᱮ ᱨᱮᱦᱚᱸ ᱛᱮᱦᱮᱧ ᱱᱚᱰᱮ ᱠᱤᱪᱷᱤ ᱜᱟᱱ ᱦᱚᱲ ᱚᱠᱚᱭ ᱵᱚᱱ ᱢᱮᱱᱮᱜᱼᱟ, ᱠᱤᱪᱷᱩ ᱱᱩᱠᱩ ᱵᱟᱦᱨᱮ ᱨᱮᱱ, ᱵᱟᱦᱨᱮ ᱯᱚᱧᱪᱟᱭᱮᱛ ᱠᱚᱨᱮ ᱠᱷᱚᱱ ᱟᱹᱜᱩ ᱠᱟᱛᱮ ᱛᱮᱦᱮᱧ ᱱᱚᱰᱮ NOC ᱠᱚ ᱦᱟᱛᱟᱣ ᱞᱟᱹᱜᱤᱫ ᱠᱚ ᱪᱮᱥᱴᱟᱭᱮᱫᱼᱟ᱾ ᱠᱤᱪᱷᱩ ᱫᱚ ᱱᱩᱠᱩ ᱞᱮᱰᱤᱡᱽ ᱜᱨᱩᱯ ᱠᱚ ᱟᱹᱜᱩ ᱟᱠᱟᱫ ᱠᱚᱣᱟ, ᱡᱟᱦᱟᱸ ᱵᱟᱦᱨᱮ SHG group ᱵᱚᱱ ᱢᱮᱱᱮᱫᱼᱟ, ᱩᱱᱠᱩ ᱦᱚᱸᱠᱚ ᱱᱟᱦᱟᱜ ᱱᱚᱣᱟ ᱵᱷᱤᱛᱤᱨ ᱨᱮ ᱢᱮᱱᱟᱜ ᱠᱚᱣᱟ᱾ ᱛᱚ ᱱᱤᱛᱚᱜ ᱛᱚᱦᱥᱤᱞᱫᱟᱨ ᱛᱤᱠᱤᱱ ᱠᱤᱱ ᱰᱤᱠᱞᱟᱨᱮᱥᱚᱱ ᱠᱮᱜᱼᱟ ᱡᱮ ᱱᱚᱰᱮ ᱫᱚ ᱠᱮᱵᱚᱞ ᱱᱚᱣᱟ ᱯᱚᱧᱪᱟᱭᱮᱛ ᱨᱮᱱ ᱦᱚᱲ ᱠᱚ ᱛᱟᱦᱮᱱᱟ, ᱚᱱᱟ ᱵᱟᱫᱮ ᱟᱨ ᱮᱴᱟᱜ ᱯᱚᱧᱪᱟᱭᱮᱛ ᱨᱮᱱ ᱫᱚ ᱵᱟᱠᱚ ᱛᱟᱦᱮᱱᱟ᱾ ᱛᱮᱦᱮᱧ ᱚᱱᱟᱜᱮ ᱡᱚᱛᱚ ᱦᱚᱲ ᱠᱚ ᱴᱷᱟᱹᱣᱠᱟᱹ ᱠᱮᱜᱼᱟ, ᱴᱷᱟᱹᱣᱠᱟᱹᱭᱮᱜᱼᱟ ᱡᱮ ᱟᱞᱮ ᱫᱚ ᱟᱞᱮᱭᱟᱜ ᱡᱟᱭᱜᱟ, ᱟᱞᱮᱭᱟᱜ ᱡᱤᱣᱤ ᱪᱟᱞᱟᱜᱼᱟ ᱯᱚᱪᱷᱮ ᱱᱚᱣᱟ ᱡᱟᱭᱜᱟ ᱫᱚ ᱵᱟᱞᱮ ᱮᱢᱟᱭᱟ᱾